ནི་ཡ་ནི་མ་ཅུ་ལེ་ར་ཨ་དུར་མགེ་ནི་ཨ་ནར་གུ་ལེ། ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱱᱤᱛᱚᱝ ᱤᱧ ᱫᱚ ᱟᱨᱩᱥᱟ, ᱡᱟᱦᱟᱸ ᱞᱮᱠᱟ ᱤᱧᱟᱹᱜ ᱢᱟᱲᱟᱝ ᱵᱷᱤᱰᱤᱭᱳ ᱯᱮ ᱧᱮᱞᱟ, ᱤᱧ ᱟᱨᱩᱥᱟᱧ ᱥᱮᱴᱮᱨ ᱞᱮᱱᱟ ᱛᱟᱱᱡᱟᱱᱤᱭᱟ ᱨᱮ᱾ ᱟᱨ ᱟᱨᱩᱥᱟ ᱨᱮ ᱥᱮᱴᱮᱨ ᱠᱟᱛᱮ ᱦᱳᱴᱮᱞ ᱨᱮᱜᱮ ᱵᱮᱰ ᱨᱮᱥᱴ ᱤᱧ ᱤᱫᱤᱭᱮᱫ ᱛᱟᱦᱮᱸᱫ, ᱵᱟᱹᱧ ᱴᱨᱟᱵᱷᱮᱞᱮᱫ ᱛᱟᱦᱮᱸᱫ᱾ ᱦᱚᱞᱟ ᱤᱧ ᱢᱟᱱᱮ ᱟᱯᱷᱨᱤᱠᱟᱱ ᱨᱮᱭᱟᱜ ᱨᱟᱱᱤᱧ ᱡᱚᱢ ᱠᱮᱜᱼᱟ, ᱠᱟᱹᱴᱤᱡ ᱱᱤᱛᱚᱝ ᱤᱧ ᱴᱷᱤᱠ ᱜᱮᱭᱟ᱾ ᱤᱱᱰᱤᱭᱟᱱ ᱨᱮᱭᱟᱜ ᱠᱟᱢ ᱨᱟᱱ ᱱᱚᱰᱮ ᱠᱟᱹᱢᱤ ᱵᱟᱭ ᱮᱢ ᱞᱮᱜᱼᱟ᱾ ᱟᱨ ᱱᱚᱰᱮ ᱢᱤᱫᱴᱟᱝ ᱞᱳᱠᱟᱥᱚ ᱮᱢᱤᱭᱟᱛᱤ ᱪᱮ ᱪᱮᱫ ᱢᱤᱫᱴᱟᱝ ᱱᱚᱣᱟ ᱡᱟᱭᱜᱟ ᱢᱮᱱᱟᱜᱼᱟ, ᱱᱚᱰᱮᱧ ᱦᱮᱡ ᱟᱠᱟᱱᱟ᱾ ᱞᱟᱜᱽᱵᱷᱟᱜᱽ ᱛᱟᱱᱡᱟᱱᱤᱭᱟ ᱚᱱᱟ ᱟᱨᱩᱥᱟ ᱠᱷᱚᱱ ᱛᱮᱦᱮᱧ ᱥᱮᱛᱟᱜ ᱧᱤᱫᱟᱹ 4 ᱵᱟᱡᱮᱧ ᱚᱰᱚᱠ ᱞᱮᱱᱟ, ᱱᱤᱛᱚᱝ 6 ᱜᱟᱱ ᱵᱟᱡᱟᱜ ᱠᱟᱱᱟ, 6-7 ᱵᱟᱡᱟᱜ ᱠᱟᱱᱟ᱾ ᱦᱩᱭᱩᱜᱼᱟ ᱞᱟᱜᱽᱵᱷᱟᱜᱽ 200 ᱠᱤᱞᱳᱢᱤᱴᱟᱨ ᱠᱤ 200 ᱠᱷᱚᱱ ᱠᱟᱹᱴᱤᱡ ᱡᱟᱹᱥᱛᱤ ᱠᱤᱞᱳᱢᱤᱴᱟᱨ ᱤᱧ ᱦᱮᱡ ᱟᱠᱟᱱᱟ᱾ ᱟᱨ ᱫᱩᱥᱨᱟᱧ ᱴᱨᱟᱭᱮᱜᱼᱟ ᱢᱟᱥᱟᱭ ᱴᱨᱟᱭᱤᱵᱽ ᱥᱟᱞᱟᱜ ᱧᱟᱯᱟᱢᱚᱜ᱾ ᱛᱚ ᱱᱚᱰᱮ ᱢᱤᱫᱴᱟᱝ ᱟᱹᱛᱩ ᱢᱮᱱᱟᱜᱼᱟ ᱱᱚᱣᱟ ᱯᱟᱥᱴᱟ ᱨᱮ, ᱚᱸᱰᱮ ᱵᱚᱱ ᱥᱮᱱᱚᱜᱼᱟ, ᱧᱮᱞᱟᱵᱚᱱ ᱪᱮᱫ ᱞᱮᱠᱟ ᱢᱟᱥᱟᱭ ᱵᱷᱤᱞᱮᱡᱽ ᱨᱮ ᱦᱚᱲ ᱢᱮᱱᱟᱜ ᱠᱚᱣᱟ ᱥᱮ ᱵᱟᱝᱟ᱾ ᱟᱭ ᱦᱳᱯ ᱠᱤ ᱛᱮᱦᱮᱧ ᱧᱟᱯᱟᱢᱚᱜ ᱢᱟ᱾ ᱟᱨ ᱟᱯᱮ ᱡᱚᱛᱚ ᱦᱚᱲ ᱠᱚ ᱥᱟᱹᱜᱩᱱ ᱥᱚᱦᱨᱟᱭ᱾ ᱟᱨ ᱥᱚᱦᱨᱟᱭ ᱪᱮᱫ ᱞᱮᱠᱟ, ᱛᱮᱦᱮᱧ ᱫᱚ ᱥᱚᱦᱨᱟᱭ ᱠᱟᱱᱟ ᱟᱵᱚ ᱵᱷᱟᱨᱚᱛ ᱨᱮᱫᱚ᱾ ᱛᱚ ᱱᱚᱛᱮ ᱨᱮᱢᱟ ᱥᱚᱦᱨᱟᱭ ᱠᱚ ᱵᱟᱠᱚ ᱥᱚᱦᱨᱟᱭᱚᱜᱼᱟ᱾ ᱛᱚ ᱧᱮᱞᱮᱫ ᱟᱹᱧ ᱪᱮᱫ ᱤᱧ ᱪᱤᱠᱟᱹᱭᱟ, ᱛᱚ ᱧᱮᱞ ᱦᱟᱛᱟᱲ ᱯᱮ᱾ ᱱᱩᱠᱩ ᱱᱤᱛᱚᱝ ᱟᱠᱚᱣᱟᱜ ᱴᱨᱟᱰᱤᱥᱚᱱᱟᱞ ᱛᱟᱹᱨᱤᱠᱟ ᱛᱮ ᱤᱧ ᱱᱟᱦᱟᱜ ᱠᱚ ᱥᱣᱟᱜᱚᱛᱤᱧ ᱞᱟᱹᱜᱤᱫ ᱮᱱᱮᱡ ᱠᱟᱛᱮ᱾ ᱟᱨᱦᱚᱸ ᱟᱹᱰᱤ ᱜᱟᱱ ᱡᱤᱱᱤᱥ ᱢᱮᱱᱟᱜᱼᱟ ᱱᱩᱠᱩᱣᱟᱜ ᱠᱟᱞᱪᱟᱨ, ᱛᱚ ᱢᱟᱲᱟᱝ ᱥᱮᱫ ᱤᱧ ᱞᱟᱹᱭ ᱟᱯᱮᱭᱟ᱾ ᱢᱟᱲᱟᱝ ᱱᱤᱛᱚᱝ ᱪᱮᱫ ᱠᱚ ᱫᱮᱠᱷᱟᱣᱟᱹᱧ ᱠᱟᱱᱟ ᱧᱮᱞᱮᱫ ᱟᱹᱧ᱾ ᱛᱚ ᱡᱟᱦᱳᱠ, ᱠᱩᱥᱤᱧ ᱵᱩᱡᱷᱟᱹᱣᱮᱫ ᱛᱮᱦᱮᱧ ᱦᱮᱡ ᱮᱱᱟᱹᱧ ᱱᱚᱰᱮ, ᱧᱟᱢ ᱠᱮᱫ ᱠᱚᱣᱟᱹᱧ ᱯᱷᱟᱭᱱᱟᱞᱤ᱾ The whole village. This is the one family. This one family. Okay, okay. The chief's village. Okay, okay. And my father. Okay, okay. Yeah. So everyone that you see here, we are all related. Related. Yeah. You know, some of the men have already gone outside with the animals. Okay. That's why you don't see many of them here. Okay, okay. Other ones are this one coming. I think they have taken goats. Okay, okay. Because usually early in the morning, then you have to take the animals out. Okay, okay. Yeah. तो ये आप जितना लोगों को देख रहे हैं यहाँ पे, ये लोग एक ही फैमिली से है और यहाँ पे एक ही फैमिली का, इनका जो पापा है उनका सब ये माने बेटे का बीवियाँ हैं। तो यहाँ पे तो जैसे कि एक से ज़्यादा शादियाँ कर सकते हैं, आपको पता है। तो अभी सुबह के टाइम पे औरतें लोग, मतलब जो लेडीज लोग ही यहाँ पे है और जेंट्स लोग सब बाहर गए हैं। तो अभी उनका प्रोग्राम स्टार्ट हो गया, चलिए देखते हैं। अभी मेरी बारी है, मैं जा रहा हूँ। ᱛᱚ ᱡᱟᱦᱟᱸ ᱞᱮᱠᱟ ᱟᱯᱮ ᱱᱚᱰᱮᱱᱟᱜ ᱴᱨᱟᱰᱤᱥᱚᱱᱟᱞ ᱰᱮᱱᱥ ᱯᱮ ᱧᱮᱞ ᱠᱮᱜᱼᱟ, ᱟᱨ ᱟᱠᱚ ᱡᱟᱦᱟᱸ ᱠᱚ ᱫᱚᱱᱮᱜᱼᱟ ᱠᱚ, ᱚᱱᱟ ᱫᱚ ᱢᱤᱫᱴᱟᱝ ᱟᱠᱚ ᱵᱷᱤᱛᱤᱨ ᱨᱮᱭᱟᱜ, ᱟᱠᱚ ᱛᱟᱞᱟᱨᱮ ᱠᱚᱢᱯᱤᱴᱤᱥᱚᱱ ᱢᱮᱱᱟᱜᱼᱟ, ᱠᱤ ᱚᱣᱟᱱ ᱴᱟᱭᱤᱯ ᱚᱯᱷ ᱮᱠᱥᱟᱨᱥᱟᱭᱤᱡᱽ ᱦᱚᱸ, ᱠᱤ ᱚᱠᱚᱭ ᱛᱤᱱᱟᱹᱜ ᱮ ᱫᱚᱱ ᱫᱟᱲᱮᱭᱟᱜ ᱠᱟᱱᱟ, ᱚᱱᱠᱟ ᱠᱚ ᱢᱮᱱᱟᱜᱼᱟ ᱠᱟᱞᱪᱟᱨ ᱨᱮ᱾ ᱠᱤᱱᱛᱩ ᱮᱱᱮᱡ ᱠᱟᱱ ᱛᱟᱦᱮᱱᱤᱧ ᱟᱠᱚ ᱥᱟᱞᱟᱜ, ᱟᱹᱰᱤ ᱵᱮᱥ ᱵᱩᱡᱷᱟᱹᱣ ᱮᱱᱟ᱾ ᱱᱤᱛᱚᱝ ᱱᱩᱠᱩ ᱟᱹᱰᱤ ᱢᱟᱨᱮ ᱴᱨᱟᱰᱤᱥᱚᱱᱟᱞ ᱛᱟᱹᱨᱤᱠᱟ ᱛᱮ ᱥᱮᱸᱜᱮᱞ ᱠᱚ ᱡᱩᱞ ᱠᱟᱛᱮ ᱠᱚ ᱩᱫᱩᱜ ᱤᱧᱟ ᱠᱚ ᱞᱟᱹᱭᱮᱜᱼᱟ᱾ ᱛᱚ ᱧᱮᱞ ᱟᱵᱚᱱ ᱥᱮᱸᱜᱮᱞ ᱚᱠᱟ ᱞᱮᱠᱟ ᱢᱟᱲᱟᱝ ᱡᱟᱦᱟᱸ ᱞᱮᱠᱟ ᱫᱷᱤᱨᱤ ᱛᱮᱠᱚ ᱡᱩᱞ ᱛᱟᱦᱮᱸᱫ, ᱟᱨ ᱡᱟᱦᱟᱸ ᱞᱮᱠᱟ ᱴᱮᱠᱱᱤᱠ ᱠᱚ ᱛᱟᱦᱮᱸ ᱞᱮᱱᱟ ᱚᱱᱟᱛᱮ᱾ ᱛᱚ ᱧᱮᱞ ᱞᱮᱜᱮ ᱵᱚᱱ ᱪᱮᱫ ᱛᱮᱠᱚ ᱡᱩᱞᱮᱜᱼᱟ᱾ Okay. Okay. Okay, so देखिए, यहाँ पे धुआं लग, यहाँ से धुआं निकलने लग गया। ᱛᱚ ᱵᱟᱠᱷᱟᱱ ᱚᱸᱰᱮ ᱥᱮᱸᱜᱮᱞ ᱪᱮᱫ ᱞᱮᱠᱟ ᱠᱚ ᱡᱩᱞᱮᱫ ᱛᱟᱦᱮᱸᱫ ᱧᱮᱞ ᱠᱮᱜᱼᱟ ᱯᱮ, ᱴᱨᱟᱰᱤᱥᱚᱱᱟᱞ ᱛᱟᱹᱨᱤᱠᱟ ᱥᱮ᱾ ᱫᱤᱱ ᱜᱮ ᱱᱩᱠᱩ ᱫᱚ ᱢᱮᱪ ᱵᱚᱠᱥ ᱠᱚ ᱵᱟᱠᱚ ᱤᱭᱩᱡᱟ᱾ ᱱᱤᱛᱚᱝ ᱫᱚ ᱟᱠᱚ ᱚᱲᱟᱜ ᱧᱮᱞᱤᱧ ᱥᱮᱱᱚᱜ ᱠᱟᱱᱟ᱾ ᱛᱚ ᱧᱮᱞᱤᱧ ᱚᱲᱟᱜ ᱪᱮᱫ ᱞᱮᱠᱟ ᱢᱮᱱᱟᱜᱼᱟ᱾ ᱱᱤᱛᱚᱝ ᱢᱮᱨᱚᱢ ᱠᱚᱠᱚ ᱫᱚᱦᱚ ᱟᱠᱟᱫ ᱠᱚᱣᱟ ᱱᱚᱰᱮ᱾ ᱰᱟᱹᱝᱨᱤ ᱱᱚᱣᱟ ᱛᱟᱞᱟ ᱨᱮᱫᱚ ᱠᱚ ᱫᱚᱦᱚ ᱠᱚᱣᱟ, ᱢᱮᱱᱠᱷᱟᱱ ᱰᱟᱹᱝᱨᱤ ᱵᱟᱹᱱᱩᱜ ᱠᱚᱣᱟ᱾ ᱟᱨ ᱱᱚᱜᱼᱚ ᱱᱚᱝᱠᱟ ᱛᱟᱠᱚ ᱚᱲᱟᱜ ᱢᱮᱱᱟᱜᱼᱟ᱾ ᱡᱟᱦᱟᱸ ᱢᱟᱥᱟᱭ ᱦᱚᱲ ᱢᱮᱱᱟᱜ ᱠᱚᱣᱟ, ᱱᱩᱠᱩ ᱫᱚ ᱱᱚᱣᱟ ᱟᱨᱟᱜ ᱟᱨᱟᱜ ᱠᱚᱥᱴᱤᱭᱩᱢ ᱱᱚᱣᱟ ᱠᱷᱟᱹᱛᱤᱨ ᱠᱚ ᱦᱚᱨᱚᱜᱟ ᱠᱤ ᱚᱱᱟ ᱫᱚᱠᱚ ᱢᱚᱱᱮᱭᱟ ᱡᱮ ᱯᱟᱣᱟᱨᱯᱷᱩᱞ, ᱢᱟᱱᱮ ᱚᱱᱟ ᱟᱨᱟᱜ ᱡᱟᱦᱟᱸ ᱚᱱᱟ ᱠᱚᱥᱴᱤᱭᱩᱢ, ᱡᱟᱦᱟᱸ ᱞᱮᱠᱟ ᱟᱵᱚᱣᱟᱜ ᱴᱨᱟᱰᱤᱥᱚᱱᱟᱞ ᱠᱚᱥᱴᱤᱭᱩᱢ ᱢᱮᱱᱟᱜᱼᱟ, ᱚᱱᱠᱟ ᱜᱮ ᱱᱚᱣᱟ ᱠᱚ ᱦᱚᱨᱚᱜᱟ᱾ ᱚᱱᱟ ᱫᱚ ᱢᱟᱱᱮ ᱯᱟᱣᱟᱨᱯᱷᱩᱞ, ᱢᱟᱱᱮ ᱢᱤᱫᱴᱟᱝ ᱛᱟᱠᱮᱛ ᱨᱮᱭᱟᱜ ᱯᱨᱚᱛᱤᱢᱟ ᱠᱚ ᱢᱟᱱᱟᱣᱟ, ᱟᱫᱚ ᱚᱱᱟ ᱠᱷᱟᱹᱛᱤᱨ ᱠᱚ ᱦᱚᱨᱚᱜᱟ᱾ ᱥᱳ, यहाँ पे सोने के लिए जगह है। Two bedrooms. Okay, and kitchen. The fireplace. Okay, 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 okay. भाई, यहाँ पे काफ़ी ज़्यादा धुआं हो रखा है, बाहर चलते हैं। और घर तो मैं नॉर्मली जैसे आपको ᱨᱮᱱᱟᱜ ᱦᱟᱴ ᱨᱮᱭᱟᱜ ᱤᱧ ᱦᱮᱡ ᱟᱠᱟᱱᱟ᱾ ᱟᱹᱰᱤᱜᱟᱱ ᱡᱤᱱᱤᱥ ᱱᱚᱰᱮ ᱠᱚ ᱦᱟᱴ ᱟᱠᱟᱫᱼᱟ᱾ ᱛᱚ ᱱᱩᱠᱩᱣᱟᱜ ᱤᱱᱠᱚᱢ ᱥᱳᱨᱥ ᱫᱚ ᱱᱚᱣᱟ ᱜᱮ, ᱱᱚᱣᱟ ᱦᱟᱴ ᱟᱨ ᱰᱟᱹᱝᱨᱤ ᱢᱮᱨᱚᱢ ᱠᱚᱜᱮ᱾ ᱟᱨ ᱡᱟᱦᱟᱸ ᱞᱮᱠᱟ ᱢᱟᱲᱟᱝ ᱟᱜ ᱵᱷᱤᱰᱤᱭᱳ ᱨᱤᱧ ᱞᱟᱹᱭ ᱞᱮᱜᱼᱟ ᱠᱤ ᱱᱩᱠᱩ ᱫᱚ ᱰᱟᱹᱝᱨᱤ ᱢᱟᱭᱟᱝ, ᱰᱟᱹᱝᱨᱤ ᱡᱤᱞ ᱟᱨ ᱰᱟᱹᱝᱨᱤ ᱤᱭᱟᱹ ᱛᱮᱜᱮ ᱠᱚ ᱡᱚᱢᱟ᱾ ᱟᱨ ᱱᱩᱠᱩ ᱟᱹᱰᱤᱜᱟᱱ ᱯᱷᱮᱢᱟᱥ ᱢᱮᱱᱟᱜ ᱠᱚᱣᱟ, ᱢᱟᱱᱮ ᱱᱚᱝᱠᱟ ᱠᱤ ᱦᱟᱱᱴᱤᱝ ᱵᱟᱠᱷᱨᱟ᱾ Maasai people do hunting? No, we don't hunt because we don't use any product from the wild animals. Okay, okay. We don't eat them. So why should we kill them? Okay. Yeah. Okay, okay. ᱥᱳ ᱱᱩᱭ ᱢᱟ ᱞᱟᱹᱭᱮᱫᱼᱟ ᱵᱟᱠᱚ ᱦᱟᱱᱴᱤᱝ ᱠᱚᱣᱟ᱾ ᱛᱚ ᱚᱠᱚᱭ ᱠᱚᱫᱚ ᱠᱚ ᱦᱟᱱᱴᱤᱝ ᱮᱫ ᱠᱚᱣᱟ, ᱚᱠᱚᱭ ᱠᱚᱫᱚ ᱵᱟᱝᱟ᱾ ᱛᱚ ᱴᱷᱤᱠ ᱜᱮᱭᱟ, ᱱᱚᱰᱮ ᱱᱚᱝᱠᱟ ᱢᱟᱨᱠᱮᱴ ᱠᱚ ᱵᱮᱱᱟᱣ ᱠᱟᱜᱼᱟ᱾ Where is the school? There. ᱟᱪᱪᱷᱟ᱾ The kindergarten is there. Okay. ᱛᱚ ᱱᱩᱠᱩ ᱥᱟᱞᱟᱜ ᱱᱚᱝᱠᱟ ᱜᱟᱞᱢᱟᱨᱟᱣ ᱠᱟᱱ ᱛᱟᱦᱮᱱᱟ, ᱱᱤᱛᱚᱜ ᱱᱟᱦᱟᱜ ᱤᱧ ᱠᱩᱞᱤ ᱠᱚᱣᱟ ᱟᱠᱚᱣᱟᱜ ᱟᱭᱰᱤ ᱯᱨᱩᱯᱷ ᱢᱮᱱᱟᱜᱼᱟ ᱥᱮ ᱵᱟᱝᱟ, ᱟᱨ ᱟᱠᱚᱣᱟᱜ ᱡᱟᱦᱟᱸ ᱞᱮᱠᱟ ᱜᱮ ᱜᱚᱵᱷᱚᱨᱱᱢᱮᱱᱴ ᱠᱷᱚᱱ ᱡᱟᱦᱟᱱᱟᱜ ᱚᱱᱠᱟ ᱨᱟᱥᱚᱱ ᱠᱟᱨᱰ ᱭᱟ ᱵᱟᱜᱮᱨᱟ ᱚᱱᱠᱟ ᱡᱤᱱᱤᱥ ᱠᱚ ᱧᱟᱢ ᱟᱠᱟᱫᱼᱟ ᱥᱮ ᱵᱟᱝᱟ᱾ ᱟᱨ ᱟᱹᱰᱤ ᱤᱭᱩᱱᱤᱠ ᱟᱹᱛᱩ ᱠᱟᱱᱟ, ᱦᱟᱱᱛᱮ ᱨᱮᱦᱚᱸ ᱟᱹᱛᱩ ᱢᱮᱱᱟᱜᱼᱟ ᱟᱨ ᱱᱚᱰᱮ ᱦᱚᱸ ᱟᱹᱛᱩ ᱢᱮᱱᱟᱜᱼᱟ᱾ ᱱᱚᱰᱮ ᱠᱚᱢ ᱥᱮ ᱠᱚᱢ ᱢᱤᱫᱴᱟᱝ ᱯᱷᱮᱢᱤᱞᱤ ᱨᱮᱱ ᱜᱮ 30 ᱡᱚᱱ ᱢᱮᱱᱟᱜ ᱠᱚᱣᱟ ᱱᱚᱰᱮ, ᱵᱟᱹᱦᱩ ᱠᱩᱲᱤ ᱠᱚ ᱤᱭᱟᱹ ᱠᱚ ᱢᱮᱥᱟ ᱠᱟᱛᱮ᱾ ᱠᱤᱱᱛᱩ ᱱᱤᱛᱚᱜ 15-20 ᱡᱚᱱ ᱜᱮ ᱢᱮᱱᱟᱜ ᱠᱚᱣᱟ᱾ ᱱᱚᱰᱮ ᱢᱤᱫᱴᱮᱱ ᱥᱠᱩᱞ ᱦᱚᱸ ᱦᱮᱱᱟᱜ ᱛᱟᱠᱚᱣᱟ, ᱚᱸᱰᱮ ᱥᱮᱱᱚᱜ ᱟᱵᱚᱱ, ᱧᱮᱞ ᱟᱹᱜᱩᱭᱟᱵᱚᱱ᱾ ᱟᱨ ᱫᱟᱜ ᱫᱚ ᱱᱩᱠᱩ ᱫᱚ ᱠᱤᱨᱤᱧ ᱠᱟᱛᱮ ᱠᱚ ᱧᱩᱭᱟ, ᱴᱟᱝᱠᱤ ᱦᱤᱡᱩᱜ ᱠᱟᱱᱟ, ᱫᱟᱜ ᱮ ᱟᱹᱜᱩ ᱦᱚᱴᱚ ᱟᱠᱚ ᱠᱟᱱᱟ᱾ So tell me, government give Maasai people any ID card, provide ID card? ID card, yes. We have the national ID, identity cards. Okay, okay. Because we are also the nationals of this country. Okay, okay. So we have the national IDs. Okay. Yeah. And do give, you know, do support for the food, government? It depends on disasters. They might just help. Okay. Any help that any other citizen of this country has to benefit with, Okay, okay. we might also benefit Okay, okay. in times of need. Okay, okay. Yeah, but not all the time. Okay, okay. Yeah. So Maasai children, how, 100 to how much children study properly? Like, how many children go to school? Yeah, how many children go to school? Right now, all of them. But long time ago, very few ones. Okay. Because our parents were afraid, like, when they send children to schools, okay, they may be lost forever. Okay. They may lose all the Maasai identities, okay, okay, or they may not come back to the village. Okay. But right now, with the pressure from the government, it is necessary that each child should go to school. तो गवर्नमेंट अभी प्रेशर डाल दिया है और आईडी कार्ड भी सब लोग के पास, इनके पास है। और ये लोग स्कूल अगर नहीं जाएंगे तो गवर्नमेंट प्रेशर डालता है और ऐसा है। और आईडी कार्ड भी है और गवर्नमेंट भी कुछ कुछ जगह में कभी कभी सपोर्ट करता है। So, Maasai people do believe any religion, gods, like? Yeah, we have our own God. Own God, okay. We have, no, we have our own God, okay, but we normally believe that our God is divided in two. Okay. So we have the black, okay, God and the red God. Okay. So the red God for us is vengeful, is the God that punishes people. Okay, okay. While the black God is the God of blessing. Okay, okay. So usually when they want to pray to the black God, okay, that means they just go to the nearby mountain top. Okay. They kill the goat and sacrifice. Okay. So that's how they pray. Pray, okay, okay. But right now, with modern civilization and education, I've seen a few young men and, okay, women who have converted themselves to Christianity, other one to Muslim. Okay. So there is also freedom of worship. Okay, okay. Yeah. ᱛᱚ ᱟᱸᱡᱚᱢᱮᱫ ᱛᱟᱦᱮᱱᱟ ᱠᱚ ᱪᱟᱸᱫᱚ ᱵᱚᱸᱜᱟ ᱪᱮᱛᱟᱱ ᱵᱟᱨᱭᱟ ᱛᱟᱠᱚ ᱵᱚᱸᱜᱟ ᱢᱮᱱᱟᱜ ᱠᱟᱱᱟ, ᱨᱮᱰ ᱟᱨ ᱵᱞᱮᱠ᱾ ᱟᱨ ᱵᱟᱹᱞᱤ ᱠᱚᱦᱚᱸ ᱠᱚ ᱮᱢ ᱜᱮᱭᱟ, ᱡᱟᱦᱟᱸ ᱞᱮᱠᱟ ᱟᱵᱚ ᱠᱚ ᱵᱚᱸᱜᱟᱭᱟ᱾ ᱟᱨ ᱜᱚᱵᱷᱢᱮᱱᱴ ᱟᱭᱰᱤ ᱯᱨᱩᱯᱷ ᱠᱚ ᱡᱚᱛᱚᱣᱟᱜ ᱛᱟᱠᱚ ᱢᱮᱱᱟᱜᱼᱟ᱾ ᱥᱠᱩᱞ ᱱᱚᱰᱮ ᱠᱚ ᱦᱩᱰᱤᱧ ᱦᱩᱰᱤᱧᱟᱜ ᱠᱚ ᱵᱮᱱᱟᱣ ᱟᱠᱟᱫᱟ, ᱱᱚᱣᱟ ᱧᱮᱞ ᱯᱮ ᱱᱚᱰᱮ᱾ ᱛᱚ ᱱᱚᱰᱮ ᱥᱮᱱ ᱞᱮᱱ ᱜᱤᱧ, ᱚᱸᱰᱮ ᱫᱮᱠᱷᱟᱣ ᱟᱯᱮ ᱠᱟᱹᱱᱟᱹᱧ ᱥᱠᱩᱞ ᱚᱠᱟ ᱞᱮᱠᱟ ᱢᱮᱱᱟᱜᱼᱟ᱾ ᱛᱚ ᱱᱚᱣᱟ ᱫᱚ ᱱᱚᱰᱮᱱᱟᱜ ᱥᱠᱩᱞ ᱠᱟᱱᱟ ᱟᱨ ᱱᱩᱠᱩ ᱫᱚ ᱜᱤᱫᱽᱨᱟᱹ ᱠᱟᱱᱟ ᱠᱚ᱾ ᱟᱨ ᱱᱚᱣᱟ ᱥᱠᱩᱞ ᱨᱮᱢᱟ ᱪᱷᱟᱛᱟ ᱦᱚᱸ ᱵᱟᱹᱱᱩᱜᱼᱟ᱾ ᱱᱤᱛᱚᱜ ᱤᱧ ᱢᱮᱛᱟᱭ ᱠᱟᱱ ᱛᱟᱦᱮᱸᱫ ᱪᱷᱟᱛᱟ ᱪᱮᱫ ᱞᱮᱠᱟᱱᱟ᱾ ᱱᱚᱰᱮ ᱫᱚ ᱯᱮᱭᱟ ᱯᱩᱱᱭᱟᱹ, ᱦᱳᱭ, ᱱᱚᱰᱮ ᱯᱩᱱᱭᱟᱹ ᱢᱚᱬᱮ ᱜᱚᱴᱟᱝ ᱜᱤᱫᱽᱨᱟᱹ ᱢᱮᱱᱟᱜ ᱠᱚᱣᱟ᱾ ᱱᱩᱭ ᱫᱚ ᱴᱤᱪᱟᱨ᱾ ᱟᱨ ᱱᱩᱠᱩ ᱫᱚ ᱜᱤᱫᱽᱨᱟᱹ ᱠᱟᱱᱟ ᱠᱚ, ᱱᱚᱰᱮ ᱠᱚ ᱯᱟᱲᱦᱟᱜ ᱠᱟᱱᱟ᱾ ᱛᱚ 14-15 ᱴᱤ ᱴᱳᱴᱟᱞ ᱜᱤᱫᱽᱨᱟᱹ ᱱᱚᱰᱮ ᱠᱚ ᱯᱟᱲᱦᱟᱜᱼᱟ᱾ ᱥᱚᱦᱮᱞᱤ, ᱤᱝᱞᱤᱥ ᱟᱨ ᱟᱠᱚᱣᱟᱜ ᱡᱟᱦᱟᱸ ᱢᱟ ᱞᱮᱝᱜᱩᱭᱮᱡᱽ ᱢᱮᱱᱟᱜᱼᱟ, ᱮᱠᱪᱩᱭᱮᱞᱤ ᱨᱮ ᱚᱱᱟ ᱠᱚ ᱯᱟᱲᱦᱟᱜᱼᱟ᱾ ᱥᱚᱦᱮᱞᱤ ᱤᱝᱞᱤᱥ ᱫᱚᱠᱚ ᱯᱟᱲᱦᱟᱜᱼᱟ ᱟᱨ ᱢᱟ ᱞᱮᱝᱜᱩᱭᱮᱡᱽ ᱫᱚ ᱥᱤᱨᱯ ᱡᱟᱦᱟᱸ ᱞᱮᱠᱟ ᱨᱚᱲᱚᱜᱚᱜᱼᱟ, ᱟᱵᱚ ᱢᱟᱲᱟᱝ ᱡᱟᱦᱟᱸ ᱞᱮᱠᱟ ᱥᱟᱱᱛᱟᱲ ᱨᱮ ᱚᱞ ᱵᱟᱝ ᱛᱟᱦᱮᱸ ᱞᱮᱱᱟ, ᱚᱞ ᱜᱩᱨᱩ ᱜᱚᱢᱠᱮ ᱛᱟᱹᱠᱤᱱ ᱠᱤᱱ ᱵᱮᱱᱟᱣ ᱠᱮᱜᱼᱟ, ᱚᱱᱠᱟᱜᱮ ᱱᱩᱠᱩᱣᱟᱜ ᱫᱚ ᱚᱞ ᱟᱹᱣᱨᱤ ᱵᱮᱱᱟᱜᱼᱟ, ᱵᱟᱭ ᱚᱞᱚᱜᱚᱜ ᱠᱟᱱᱟ, ᱨᱚᱲ ᱛᱮᱜᱮ ᱠᱚ ᱨᱚᱲ ᱠᱟᱱᱟ᱾ ᱥᱳ ᱚᱱᱟ ᱢᱮᱱᱟᱜᱼᱟ ᱚᱱᱠᱟ ᱛᱟᱠᱚ᱾ ᱟᱨ ᱱᱚᱣᱟ ᱥᱠᱩᱞ ᱠᱟᱱᱟ, ᱧᱮᱞ ᱠᱮᱜᱼᱟ ᱯᱮ ᱱᱚᱰᱮ ᱪᱷᱟᱫᱽ ᱵᱟᱹᱱᱩᱜᱼᱟ, ᱛᱚ ᱱᱩᱭ I request you make this school good. Okay. Okay? Yeah. Because children life depend this school. I know. Okay. So come. ᱛᱚᱵᱮ ᱠᱷᱟᱱ ᱱᱩᱠᱩ ᱡᱟᱦᱟᱸ ᱯᱮ ᱧᱮᱞ ᱠᱮᱫ ᱠᱚᱣᱟ ᱢᱟᱥᱟᱭ ᱴᱨᱟᱭᱤᱵᱽ, ᱱᱩᱠᱩᱣᱟᱜ ᱞᱟᱭᱤᱯᱷ ᱫᱚ ᱱᱚᱜᱼᱚ ᱱᱚᱝᱠᱟ ᱢᱮᱱᱟᱜᱼᱟ᱾ ᱟᱨ ᱱᱩᱠᱩ ᱢᱮᱵᱤ ᱥᱚᱢᱟᱱ ᱴᱩ ᱥᱚᱢᱟᱱ ᱥᱟᱱᱛᱟᱲ ᱞᱮᱠᱟ ᱜᱮᱠᱚ ᱢᱮᱱᱟᱜ ᱠᱚᱣᱟ᱾ ᱛᱚ ᱠᱟᱹᱴᱤᱡ ᱡᱮᱦᱮᱛᱩ ᱟᱵᱚ ᱚᱸᱰᱮ ᱠᱷᱚᱱ ᱱᱚᱰᱮ ᱟᱵᱚᱣᱟᱜ ᱫᱚ ᱤᱱᱰᱤᱭᱟ ᱫᱚ ᱠᱟᱹᱴᱤᱡ ᱰᱮᱵᱷᱞᱚᱯᱢᱮᱱᱴ ᱜᱮᱭᱟ, ᱱᱚᱰᱮ ᱫᱚ ᱫᱟᱜ ᱠᱚ ᱩᱱᱟᱹᱜ ᱵᱟᱹᱱᱩᱜ ᱟᱹᱱᱤᱡ, ᱪᱟᱥ ᱵᱟᱹᱱᱩᱜ ᱟᱹᱱᱤᱡ᱾ ᱛᱚ ᱡᱚᱛᱚ ᱜᱮ, ᱭᱟ᱾ ᱚᱱᱟ ᱛᱮ ᱱᱚᱣᱟ ᱫᱚ ᱟᱹᱛᱩ ᱱᱤᱛᱚᱝ ᱱᱟᱦᱟᱜ ᱱᱚᱰᱮ ᱠᱷᱚᱱ ᱦᱮᱡ ᱨᱩᱣᱟᱹᱲ ᱞᱟᱹᱜᱤᱫ ᱠᱤᱪᱷᱩ ᱜᱟᱱ ᱯᱷᱳᱴᱳ ᱠᱚ ᱨᱟᱠᱟᱵ ᱠᱟᱛᱮ ᱪᱟᱞᱟᱣ ᱦᱩᱭᱩᱜᱼᱟ᱾ Maybe I know this is the Maasai knife. Spear. So what is the Maasai knife? We have. Yeah. Oh. तो ये है भाई Masai knife. Can I touch it? Yeah. But it's very sharp. Very sharp. ओ भाई, ये है भाई मसाई का जो है मसाई नाइफ, और ये वेरी शार्प रहता है, इससे जानवर को भी मार देते हैं बोलते हैं ये लोग। और ये मसाई का नाइफ है, और चला के देखूँ क्या? हाँ, ओके, thank you. Okay. ᱱᱤᱛᱚᱜ ᱟᱹᱜᱩ ᱦᱚᱴᱚ ᱦᱮᱡ ᱟᱠᱟᱱᱟ, ᱱᱤᱛᱚᱜ ᱦᱟᱸᱜ ᱨᱩᱣᱟᱹᱲᱟ ᱱᱟᱦᱟᱜ᱾ ᱱᱩᱭ ᱫᱚ ᱜᱨᱟᱡᱩᱭᱮᱥᱚᱱ ᱮ ᱠᱚᱢᱯᱞᱤᱴ ᱟᱠᱟᱫᱼᱟ᱾ Tell me something about your education. Education? Yeah. Me? Yeah. I have a bachelor's degree in cultural anthropology and tourism. Okay. Yeah. Graduation ᱟᱠᱟᱫ᱾ ᱟᱨ ᱢᱟᱱᱮ ᱟᱹᱰᱤ ᱠᱩᱥᱤᱧ ᱵᱩᱡᱷᱟᱹᱣ ᱠᱮᱜᱼᱟ, ᱴᱨᱟᱰᱤᱥᱚᱱᱟᱞ ᱛᱟᱹᱨᱤᱠᱟ ᱛᱮ ᱛᱟᱦᱮᱱ ᱠᱟᱱᱟ ᱠᱚ, ᱵᱟᱴ ᱡᱚᱛᱚ ᱦᱚᱲ ᱠᱚ ᱯᱟᱲᱦᱟᱣ ᱟᱠᱟᱱᱟ᱾ Maasai people maybe too much people study and Follow the modern culture. Exactly. Okay, okay. Like you see how I'm dressed. Okay. And I still live in the village. Okay, okay. But you love your culture. I love my culture. Yeah. But I also love to be educated because it has simplified our life. Yeah, yeah. Right now, I can access different points Oh, yeah, yeah. without requiring any help. Okay, okay. It's a good thing. ᱛᱚ ᱚᱞ ᱯᱟᱲᱦᱟᱣ ᱠᱟᱛᱮ ᱦᱚᱸ ᱧᱮᱞ ᱯᱮ ᱪᱮᱫ ᱞᱮᱠᱟ ᱟᱹᱛᱩ ᱨᱮ ᱛᱟᱦᱮᱱ ᱠᱟᱱᱟᱭ ᱟᱨ ᱟᱡᱟᱜ ᱠᱟᱞᱪᱟᱨ ᱨᱮ ᱫᱩᱞᱟᱹᱲᱟᱜ ᱠᱟᱱᱟ᱾ ᱱᱚᱣᱟ ᱠᱷᱚᱱ ᱢᱟᱨᱟᱝ ᱠᱟᱛᱷᱟ ᱟᱨ ᱪᱮᱫ ᱦᱩᱭ ᱫᱟᱲᱮᱭᱟᱜᱼᱟ? I proud of you. Thank you very much.